ᱥᱤᱢ ᱟᱨ ᱥᱟᱢᱥ ᱫᱚ ᱦᱟᱭᱫᱨᱟᱵᱟᱫᱽ ᱨᱮᱱᱟᱜ ᱢᱤᱫ ᱯᱟᱨᱤᱵᱟᱨᱤᱠ ᱨᱟᱹᱥᱠᱟᱹ ᱟᱠᱷᱲᱟ ᱠᱟᱱᱟ᱾ ᱱᱚᱣᱟ ᱫᱚ ᱢᱤᱭᱟᱯᱩᱨ ᱡᱟᱭᱜᱟ ᱨᱮ ᱢᱮᱱᱟᱜᱼᱟ᱾ ᱜᱤᱫᱽᱨᱟᱹ ᱠᱚᱣᱟᱜ ᱥᱟᱯᱛᱟ ᱵᱷᱳᱨ ᱨᱮᱭᱟᱜ ᱯᱟᱲᱦᱟᱣ ᱦᱟᱢᱟᱞ ᱠᱚ ᱟᱬᱜᱟᱨ ᱵᱟᱠᱷᱨᱟ ᱫᱚ ᱟᱹᱰᱤ ᱛᱮᱫ ᱱᱟᱯᱟᱭ ᱡᱟᱭᱜᱟ ᱠᱟᱱᱟ᱾ ᱱᱟᱱᱟ ᱦᱩᱱᱟᱹᱨ ᱠᱷᱮᱞ ᱡᱤᱱᱤᱥ ᱛᱮ ᱯᱮᱨᱮᱡ ᱟᱠᱟᱱᱟ᱾ ᱜᱤᱫᱽᱨᱟᱹ ᱠᱚ ᱥᱟᱶᱛᱮ ᱟᱭᱳ ᱵᱟᱵᱟᱣᱟᱜ ᱞᱟᱸᱜᱟ ᱦᱚᱸ ᱩᱱᱠᱩ ᱧᱮᱞᱛᱮ ᱪᱟᱵᱟ ᱩᱛᱟᱹᱨᱚᱜᱼᱟ᱾ ᱱᱚᱣᱟ ᱟᱠᱷᱲᱟ ᱨᱮ ᱥᱟᱱᱟᱢ ᱞᱮᱠᱟᱱᱟᱜ ᱵᱮᱵᱚᱥᱛᱷᱟ ᱜᱤᱫᱽᱨᱟᱹ ᱠᱚ ᱟᱞᱚ ᱠᱚ ᱵᱟᱡᱟᱜ ᱢᱟ ᱟᱹᱰᱤ ᱱᱟᱯᱟᱭ ᱠᱚ ᱮᱢ ᱟᱠᱟᱫᱟ᱾ ᱚᱸᱰᱮ ᱤᱴᱟᱹᱛᱮ ᱚᱲᱟᱜ ᱵᱮᱱᱟᱣ, ᱯᱟᱭᱤᱯ ᱯᱟᱭᱤᱯ ᱛᱮ ᱵᱚᱞ ᱛᱮ ᱯᱮᱨᱮᱡ ᱰᱚᱰᱷᱟ ᱨᱮ ᱥᱚᱦᱚᱨ ᱟᱬᱜᱚ, ᱚᱢ ᱯᱷᱩᱞᱟᱹᱣ ᱟᱹᱪᱩᱨ ᱠᱩᱞᱦᱤ ᱨᱮ ᱫᱮᱡᱚᱜ, ᱩᱠᱩ ᱩᱠᱩ ᱮᱱᱮᱡ ᱡᱚᱝ, ᱜᱟᱹᱰᱤ ᱡᱩᱛᱨᱟᱹᱣ, ᱫᱚᱞᱟᱱ ᱵᱮᱱᱟᱣ, ᱛᱤ ᱛᱮ ᱪᱷᱟᱯᱟ ᱚᱞ, ᱛᱤ ᱛᱮ ᱛᱚᱞ ᱟᱠᱟᱱ ᱯᱩᱛᱩᱞ ᱠᱚᱣᱟᱜ ᱵᱚᱞ ᱠᱷᱮᱞ, ᱜᱷᱮᱨᱟ ᱵᱷᱤᱛᱤᱨ ᱟᱠᱟ ᱡᱟᱞᱟᱢ ᱨᱮ ᱫᱚᱱ ᱫᱚᱱ ᱠᱷᱮᱞ, ᱩᱛᱩ ᱫᱟᱠᱟ ᱤᱥᱤᱱ ᱮᱱᱮᱡ ᱡᱚᱝ, ᱚᱢ ᱯᱷᱩᱞᱟᱹᱣ ᱯᱞᱟᱥᱴᱤᱠ ᱴᱷᱚᱸᱜᱟ ᱵᱷᱤᱛᱤᱨ ᱨᱮ ᱜᱤᱛᱤᱡ ᱜᱩᱲᱠᱟᱹᱣ, ᱜᱳᱞ ᱜᱳᱞ ᱛᱮ ᱢᱚᱴᱚᱨ ᱥᱟᱭᱠᱮᱞ ᱫᱟᱬᱟᱣ ᱟᱨ ᱮᱢᱟᱱ ᱮᱢᱟᱱ᱾ ᱱᱚᱣᱟ ᱟᱠᱷᱲᱟ ᱨᱮ ᱢᱤᱫ ᱫᱷᱟᱣ ᱮᱢ ᱵᱚᱞᱚ ᱞᱮᱱᱠᱷᱟᱱ ᱚᱰᱚᱠᱚᱜ ᱫᱚ ᱵᱟᱝᱜᱮ ᱥᱟᱱᱟᱦᱟ᱾ ᱱᱟᱱᱟ ᱦᱩᱱᱟᱹᱨ ᱦᱟᱹᱠᱩ ᱠᱚᱣᱟᱜ ᱪᱤᱛᱟᱹᱨ ᱦᱚᱸ ᱢᱮᱱᱟᱜᱼᱟ᱾ ᱪᱩᱢᱵᱚᱠ ᱪᱩᱢᱵᱚᱠ ᱡᱚᱯᱚᱴᱮᱫ, ᱦᱟᱹᱠᱩ ᱵᱟᱹᱲᱥᱤ ᱥᱤᱠᱷᱱᱟᱹᱛ, ᱜᱟᱲᱠᱟ ᱜᱩᱲᱠᱩ, ᱚᱛᱟ ᱫᱩᱲᱩᱵ, ᱠᱷᱤᱞᱰᱩ ᱡᱤᱱᱤᱥ, ᱟᱠᱟ ᱟᱹᱪᱩᱨ, ᱰᱷᱤᱞᱣᱟᱹᱝ ᱛᱮ ᱜᱤᱫᱽᱨᱟᱹ ᱠᱚᱣᱟᱜ ᱢᱚᱱᱮ ᱱᱩᱱᱟᱹᱜ ᱨᱟᱹᱥᱠᱟᱹ ᱛᱮ ᱟᱫ ᱠᱚᱜ ᱛᱟᱠᱚᱣᱟ, ᱞᱟᱡ ᱨᱮ ᱨᱮᱸᱜᱮᱡ ᱥᱟᱨᱥᱟᱜ ᱠᱟᱱ ᱨᱮᱦᱚᱸ ᱦᱟᱱᱟ ᱱᱟᱣᱟ ᱠᱷᱮᱞ ᱨᱮ ᱫᱟᱹᱲ ᱟᱹᱪᱩᱨᱚᱜ ᱛᱮ ᱜᱷᱚᱱᱴᱟ ᱦᱩᱭ ᱜᱚᱫᱚᱜ ᱨᱮᱦᱚᱸ ᱠᱷᱮᱞ ᱵᱷᱟᱜᱟᱜ ᱨᱮᱭᱟᱜ ᱧᱩᱛᱩᱢ ᱜᱮ ᱵᱟᱝ ᱠᱚ ᱧᱩᱛᱩᱢᱟ᱾ ᱫᱮᱞᱟ ᱵᱮᱴᱟ, ᱫᱮᱞᱟ ᱵᱤᱴᱤ, ᱤᱱᱟᱹᱜ ᱜᱮ ᱛᱮᱦᱮᱧ ᱫᱚ᱾ ᱟᱭᱳ ᱵᱟᱵᱟ ᱠᱤᱱᱟᱜ ᱢᱮᱱ ᱫᱚ ᱱᱟᱥᱮ ᱦᱚᱸ ᱵᱟᱝ ᱠᱤᱱ ᱜᱟᱱᱦᱮᱲᱟᱜᱼᱟ᱾ ᱡᱟᱦᱟᱸ ᱛᱤᱱᱟᱹᱜ ᱢᱟᱱᱟ ᱠᱚ ᱨᱮᱦᱚᱸ ᱟᱨ ᱠᱤᱪᱷᱩ ᱜᱷᱟᱹᱲᱤᱡ ᱭᱳ ᱢᱮᱱ ᱠᱟᱛᱮ ᱩᱠᱩ ᱟᱫᱚᱜ ᱜᱮ ᱨᱟᱹᱥᱠᱟᱹ ᱠᱚ ᱵᱩᱡᱷᱟᱹᱣᱟ᱾ ᱟᱯᱮ ᱠᱚ ᱱᱚᱣᱟ ᱡᱟᱭᱜᱟ ᱥᱩᱨ ᱯᱮ ᱥᱚᱦᱚᱨ ᱥᱮᱴᱮᱨ ᱞᱮᱱᱠᱷᱟᱱ ᱢᱤᱫ ᱫᱷᱟᱣ ᱜᱟᱱ ᱜᱤᱫᱽᱨᱟᱹ ᱠᱚ ᱟᱛᱮ ᱵᱚᱞᱚ ᱠᱟᱛᱮ ᱚᱱᱟ ᱟᱠᱷᱲᱟ ᱨᱮᱭᱟᱜ ᱨᱟᱹᱥᱠᱟᱹ ᱨᱟᱥᱟ ᱦᱟᱢᱮᱴ ᱫᱚ ᱱᱤᱦᱟᱹᱛ ᱜᱮᱵᱚᱱ ᱞᱟᱦᱟ ᱢᱟ᱾ ᱟᱥᱟᱭᱟᱞᱤᱧ ᱛᱮᱦᱮᱧᱟᱜ ᱥᱤᱵᱤᱞ ᱥᱚᱲᱚᱢ ᱟᱹᱲᱛᱤ ᱨᱟᱹᱥᱠᱟᱹ ᱨᱟᱥᱟ ᱟᱯᱮ ᱠᱚᱣᱟᱜ ᱢᱚᱱᱮ ᱡᱤᱣᱤ ᱦᱚᱸ ᱱᱟᱥᱮ ᱦᱮᱲᱮᱢ ᱛᱟᱯᱮᱭᱟ᱾